ᱢᱟᱨᱮ ᱡᱤᱱᱤᱥ ᱥᱟᱶ ᱥᱟᱶᱛᱮ ᱵᱤᱞᱩᱯᱛᱚᱭᱮᱱ ᱨᱮᱰᱤᱭᱳ, ᱢᱟᱨᱮ ᱡᱤᱱᱤᱥ ᱥᱟᱶ ᱥᱟᱶᱛᱮ ᱵᱤᱞᱩᱯᱛᱚᱭᱮᱱ ᱨᱮᱰᱤᱭᱳ᱾ ᱛᱤᱦᱤᱧ ᱫᱚᱧ ᱨᱳᱥᱴ ᱛᱟᱵᱚᱱᱟ ᱯᱷᱚᱱᱤ ᱠᱤᱪᱷᱩ ᱵᱷᱤᱰᱤᱭᱳ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢᱚ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱪᱚᱞᱚ, ᱢᱤᱫ ᱪᱷᱚᱴ ᱵᱚᱱ ᱧᱮᱞ ᱟᱹᱜᱩ ᱞᱮᱜᱮ ᱱᱚᱣᱟᱴᱟᱝ ᱵᱷᱤᱰᱤᱭᱳ᱾ ᱳ ᱵᱷᱟᱹᱭ, ᱫᱤᱫᱤᱭᱟᱜ ᱫᱚ ᱴᱷᱟᱹᱠᱩᱨ ᱯᱩᱡᱟᱹ ᱠᱚᱨᱮ ᱫᱚ ᱵᱤᱥᱣᱟᱥ ᱫᱚ ᱵᱟᱹᱱᱩᱜ ᱛᱟᱭᱟ, ᱱᱩᱭ ᱫᱚ ᱠᱚᱞᱟ ᱯᱩᱡᱟᱹ ᱨᱮ ᱵᱤᱥᱣᱟᱥ ᱦᱮᱱᱟᱜ ᱛᱟᱭᱟ᱾ ᱚᱱᱟ ᱞᱟᱹᱜᱤᱫ ᱜᱮᱛᱚ ᱴᱷᱟᱹᱠᱩᱨ ᱠᱚ ᱵᱟᱝ ᱯᱩᱡᱟᱹ ᱠᱟᱛᱮ ᱦᱚᱲ ᱨᱮᱱ ᱠᱚᱞᱟᱭ ᱯᱩᱡᱟᱹᱣᱟᱭ ᱠᱟᱱᱟ᱾ ᱩᱱᱤ ᱫᱚᱭ ᱵᱟᱲᱟᱭᱟ ᱡᱮ ᱱᱚᱣᱟᱧ ᱯᱩᱡᱟᱹᱣᱟᱜ ᱠᱷᱟᱱ ᱤᱱᱥᱴᱮᱱᱴ ᱯᱷᱚᱞᱤᱧ ᱧᱟᱢᱟ, ᱚᱱᱟ ᱯᱩᱡᱟᱹ ᱨᱮᱭᱟᱜ ᱯᱷᱚᱞᱤᱧ ᱧᱟᱢᱟ᱾ ᱚᱱᱟ ᱞᱟᱹᱜᱤᱫ ᱩᱱᱤ ᱫᱚ ᱢᱮᱱᱫᱟ, ᱴᱷᱟᱹᱠᱩᱨ ᱠᱚᱧ ᱯᱩᱡᱟᱹᱣ ᱠᱚᱣᱟ, ᱦᱟᱱᱮ 1 ᱵᱚᱪᱷᱚᱨ, 2 ᱵᱚᱪᱷᱚᱨ, ᱚᱠᱚᱭ ᱚᱠᱚᱭ ᱫᱚ 10 ᱵᱚᱪᱷᱚᱨ ᱥᱚᱢᱚᱭ ᱞᱟᱜᱟᱣ ᱟᱠᱚ ᱠᱟᱱᱟ ᱚᱱᱟ ᱯᱷᱚᱞ ᱧᱟᱢ ᱛᱮ᱾ ᱛᱟᱨ ᱛᱷᱮᱠᱮ ᱤᱧ ᱫᱚ ᱱᱩᱭ ᱠᱚᱞᱟ ᱴᱷᱟᱹᱠᱩᱨ ᱜᱤᱧ ᱯᱩᱡᱟᱹᱣᱟᱭᱟ, ᱥᱚᱸᱜᱮ ᱥᱚᱝ ᱤᱱᱥᱴᱮᱱᱴ ᱯᱷᱚᱞᱤᱧ ᱧᱟᱢᱟ᱾ अबे साले, तभी ᱟᱨ ᱱᱩᱭ ᱴᱷᱟᱹᱠᱩᱨᱮᱢ ᱯᱩᱡᱟᱹᱣᱟᱭ ᱠᱷᱟᱡ ᱫᱚ ᱫᱷᱩᱯ ᱫᱷᱩᱱᱟᱹ ᱦᱚᱸ ᱵᱟᱝ ᱞᱟᱜᱟᱜᱼᱟ, ᱵᱷᱳᱜᱽ ᱦᱚᱸ ᱵᱟᱝ ᱞᱟᱜᱟᱜᱼᱟ, ᱠᱷᱟᱹᱞᱤ ᱢᱤᱫ ᱪᱷᱚᱴ ᱡᱚᱴᱮᱫ ᱠᱟᱛᱮ ᱡᱚᱦᱟᱨᱟᱭ ᱠᱷᱟᱡ ᱜᱮ ᱠᱚᱞᱟ ᱵᱚᱸᱜᱟᱭ ᱛᱤᱸᱜᱩ ᱩᱛᱟᱹᱨᱚᱜᱼᱟ᱾ ᱛᱟᱭ? ᱛᱟᱨ ᱛᱷᱮᱠᱮ ᱱᱩᱭ ᱫᱤᱫᱤ ᱫᱚᱭ ᱢᱮᱱᱫᱟ, "ᱤᱧ ᱨᱮᱱ ᱠᱚᱞᱟ ᱵᱚᱸᱜᱟ ᱜᱤᱧ ᱯᱩᱡᱟᱹᱣᱟᱭ ᱜᱮ, ᱫᱷᱩᱯ ᱫᱷᱩᱱᱟᱹ ᱨᱮᱭᱟᱜ ᱫᱚᱨᱠᱟᱨ ᱵᱟᱹᱱᱩᱜ, ᱩᱱᱟᱹᱜ ᱴᱟᱠᱟ ᱚᱠᱟᱨᱤᱧ ᱧᱟᱢᱟ ᱡᱮ ᱠᱷᱚᱨᱪᱟ ᱠᱟᱛᱮ ᱱᱩᱭ ᱨᱮᱱ ᱠᱚ ᱴᱷᱟᱹᱠᱩᱨ ᱠᱚᱧ ᱯᱩᱡᱟᱹᱣ ᱠᱚᱣᱟ?" ᱛᱟᱨ ᱛᱷᱮᱠᱮ ᱤᱧ ᱨᱮᱱ ᱠᱚᱞᱟ ᱡᱚᱴᱮᱫ ᱛᱮᱜᱮ ᱡᱩᱫᱤ ᱠᱷᱩᱥᱤᱜ ᱟᱭ, ᱠᱚᱞᱟ ᱵᱚᱸᱜᱟ ᱡᱩᱫᱤ ᱡᱚᱴᱮᱫ ᱛᱮᱜᱮ ᱠᱷᱩᱥᱤᱜᱼᱟ, ᱛᱟᱦᱚᱞᱮ ᱤᱭᱟᱹᱨᱮ ᱫᱷᱩᱯ ᱫᱷᱩᱱᱟᱹ ᱨᱮᱭᱟᱜ ᱪᱮᱫ ᱫᱚᱨᱠᱟᱨ? ᱡᱚᱴᱮᱫ ᱛᱮᱜᱮᱧ ᱠᱷᱩᱥᱤ ᱦᱚᱪᱚᱭᱮᱭᱟ ᱟᱨ ᱢᱚᱱ ᱪᱟᱦᱟᱵ ᱤᱭᱟᱹᱧ ᱠᱷᱚᱭᱮᱭᱟ, ᱯᱷᱚᱞᱤᱧ ᱠᱷᱚᱭᱮᱭᱟ᱾ ᱛᱟᱣ ᱥᱚᱛᱛᱚ᱾ ᱵᱟᱲᱟᱭᱟᱹᱧ ᱡᱮ ᱮᱴᱟᱜ ᱯᱷᱚᱞ ᱠᱚᱫᱚ ᱵᱟᱭ ᱮᱢ ᱫᱟᱲᱮᱭᱟᱜᱼᱟ, ᱠᱤᱱᱛᱩ ᱡᱟᱛᱮ ᱩᱱᱤ ᱠᱩᱲᱤ ᱠᱷᱩᱥᱤ, ᱚᱱᱟ ᱯᱷᱚᱞ ᱫᱚ ᱱᱤᱥᱪᱚᱭ ᱮᱢ ᱫᱟᱲᱮᱣᱟᱭᱟ, ᱚᱱᱟ ᱫᱚ ᱱᱤᱥᱪᱚᱭ ᱠᱟᱹᱢᱤ ᱫᱟᱲᱮᱭᱟᱜᱼᱟ ᱱᱩᱭ ᱠᱚᱞᱟ ᱵᱚᱸᱜᱟ ᱫᱚ᱾ बड़ा हरामी हो बेटा। ᱛᱚ ᱠᱩᱲᱤ ᱠᱚ ᱟᱨ ᱪᱮᱫ ᱯᱮ ᱪᱤᱱᱛᱟᱹᱭᱮᱫᱟ? ᱡᱟᱦᱟᱸᱭ ᱡᱟᱦᱟᱸᱭ ᱤᱱᱥᱴᱮᱱᱴ ᱯᱷᱚᱞ ᱵᱟᱯᱮ ᱧᱟᱢ ᱮᱫᱟ ᱵᱷᱚᱜᱚᱵᱟᱱ ᱯᱩᱡᱟᱹ ᱠᱟᱛᱮ, ᱴᱷᱟᱹᱠᱩᱨ ᱠᱚ ᱯᱩᱡᱟᱹ ᱠᱟᱛᱮ, ᱛᱟᱦᱚᱞᱮ ᱟᱯᱮ ᱦᱚᱸ ᱠᱚᱞᱟ ᱵᱚᱸᱜᱟ ᱯᱩᱡᱟᱹᱣᱟᱭ ᱯᱮ, ᱥᱚᱸᱜᱮ ᱥᱚᱝ ᱯᱷᱚᱞ ᱯᱮ ᱧᱟᱢᱟ, ᱯᱷᱟᱞᱛᱩ ᱴᱷᱟᱹᱠᱩᱨ ᱯᱩᱡᱟᱹ ᱠᱟᱛᱮ᱾ بهترین کاربرد این شورت مرواریدیا رو بگم. अभी मज़ा आएगा ना भिड़ू। ᱳ ᱵᱷᱟᱹᱭ, ᱱᱤᱛᱚᱜ ᱦᱤᱡᱩᱜᱼᱟ ᱢᱚᱡᱟ, ᱱᱤᱛᱚᱜ ᱜᱮᱛᱚ ᱟᱥᱚᱞ ᱢᱚᱡᱟ ᱫᱚ ᱚᱱᱟ ᱵᱷᱤᱰᱤᱭᱳ ᱡᱩᱛ ᱨᱮᱭᱟᱜ ᱫᱚ᱾ ᱟᱨᱮ, ᱱᱚᱣᱟ ᱫᱚ ᱪᱮᱫ ᱦᱩᱭᱱᱟ? ᱟᱨᱮ, ᱱᱚᱣᱟ ᱫᱚ ᱵᱚᱦᱚᱜ ᱨᱮᱫᱚ ᱵᱟᱝ ᱠᱚ ᱦᱚᱨᱚᱜᱟ᱾ ᱟᱨᱮ, ᱱᱚᱣᱟ ᱫᱚ ᱦᱚᱲᱢᱚ ᱨᱮᱠᱚ ᱦᱚᱨᱚᱜᱟ᱾ ᱟᱨᱮ ᱫᱤᱫᱤ, ᱱᱩᱭ ᱫᱚ ᱚᱠᱚᱭ ᱵᱩᱡᱷᱟᱹᱣᱮ ᱯᱮ, ᱚᱠᱚᱭ ᱦᱮᱱᱟᱜ ᱯᱮᱭᱟ? ᱟᱨᱮ ᱫᱤᱫᱤ, ᱱᱚᱣᱟ ᱫᱚ ᱵᱚᱦᱚᱜ ᱨᱮᱫᱚ ᱵᱟᱝ ᱞᱟᱜᱟᱣᱟ, ᱱᱚᱣᱟ ᱫᱚ ᱦᱚᱨᱚᱜ ᱡᱤᱱᱤᱥ ᱠᱟᱱᱟ᱾ ᱟᱨ ᱚᱱᱟ ᱞᱟᱹᱜᱤᱫ ᱱᱚᱣᱟ ᱵᱷᱤᱰᱤᱭᱳᱧ ᱤᱭᱟᱹ ᱠᱮᱫᱟ, ᱢᱮᱱᱫᱟᱹᱧ ᱱᱚᱣᱟᱧ ᱤᱭᱟᱹᱭᱟ, ᱧᱮᱞᱤᱧ ᱪᱮᱫ ᱞᱮᱠᱟ ᱠᱚ ᱦᱚᱨᱚᱜᱟ᱾ ᱱᱚᱣᱟ ᱰᱟᱣᱩᱱᱞᱳᱰ ᱠᱟᱛᱮ ᱱᱚᱣᱟᱧ ᱨᱳᱥᱴ ᱮᱫᱟ᱾ ᱳ ᱵᱟᱵᱟ, ᱯᱚᱨᱮ ᱢᱟᱧ ᱧᱮᱞᱮᱫ ᱱᱚᱣᱟ ᱫᱚ ᱵᱚᱦᱚᱜ ᱨᱮ ᱞᱟᱜᱟᱣᱮᱫ᱾ ᱫᱩᱨ ᱯᱷᱟᱞᱛᱩ MB ᱠᱷᱚᱨᱪᱟ ᱠᱟᱛᱮᱧ ᱰᱟᱣᱩᱱᱞᱳᱰ ᱠᱮᱫᱟ ᱱᱚᱣᱟ ᱫᱚ᱾ ये सब क्या देखना पड़ रहा है? ᱦᱚᱲᱢᱚ ᱨᱮ ᱦᱚᱨᱚᱜ ᱡᱤᱱᱤᱥ ᱵᱚᱦᱚᱜ ᱨᱮᱢ ᱞᱟᱜᱟᱣᱮᱫ ᱢᱟ᱾ ᱛᱮᱦᱮᱧ ᱫᱚ ᱟᱹᱰᱤ ᱱᱤᱨᱟᱥ ᱠᱤᱫᱤᱧᱟᱢ ᱫᱤᱫᱤ᱾ ᱱᱚᱣᱟ ᱫᱚ ᱦᱚᱲᱢᱚ ᱨᱮ ᱦᱚᱨᱚᱜ ᱡᱤᱱᱤᱥ ᱵᱚᱦᱚᱜ ᱨᱮᱢ ᱞᱟᱜᱟᱣ, ᱛᱟᱦᱞᱮ ᱵᱚᱦᱚᱜ ᱨᱮ ᱞᱟᱜᱟᱣ ᱡᱤᱱᱤᱥ ᱦᱚᱲᱢᱚ ᱨᱮᱢ ᱦᱚᱨᱚᱜᱟ ᱠᱤ? ᱯᱟᱜᱽᱞᱤ ᱠᱚᱛᱷᱟᱠᱟᱨ᱾ কি মানুষ রে বাবা, ছি! ᱱᱚᱣᱟ ᱫᱚ ᱪᱮᱫ ᱦᱩᱭᱩᱜ ᱠᱟᱱᱟ? ᱳ ᱵᱟᱵᱟ, ᱛᱟᱦᱞᱮ ᱚᱱᱠᱟ ᱜᱮ ᱛᱚᱣᱟ ᱨᱮ ᱫᱟᱜ ᱠᱚ ᱢᱮᱥᱟᱞᱟᱜ ᱠᱟᱱᱟ᱾ ᱳ, ᱚᱱᱟ ᱞᱟᱹᱜᱤᱫ ᱵᱷᱮᱡᱟᱞ ᱛᱚᱣᱟ ᱞᱮ ᱧᱟᱢ ᱮᱫᱟ᱾ ᱳ ᱵᱟᱵᱟ, ᱚᱱᱟ ᱞᱟᱹᱜᱤᱫ ᱢᱮᱱᱫᱟ ᱛᱚᱣᱟ ᱫᱚ ᱫᱟᱜ ᱫᱟᱜ ᱪᱤᱠᱟᱹᱭ ᱞᱟᱹᱜᱤᱫ ᱟᱹᱭᱠᱟᱹᱜ ᱠᱟᱱᱟ? ᱚᱱᱠᱟ ᱫᱟᱜ ᱠᱚ ᱢᱮᱥᱟᱞᱟᱜ ᱠᱟᱱᱟ ᱵᱚᱛᱚᱞ ᱵᱚᱛᱚᱞ ᱛᱚᱣᱟ ᱨᱮ᱾ ᱳ ᱵᱟᱵᱟ, ᱚᱱᱟ ᱞᱟᱹᱜᱤᱫ ᱜᱮᱛᱚ ᱱᱩᱠᱩ ᱤᱭᱟᱹ ᱫᱚ ᱵᱟᱢ, ᱛᱚᱣᱟ ᱵᱟᱞᱟ ᱫᱚ ᱵᱟᱢ ᱵᱤᱥᱥᱟᱹᱥ ᱟᱠᱚ ᱠᱟᱱᱟ᱾ ᱧᱮᱞ ᱢᱮ ᱪᱮᱫ ᱞᱮᱠᱟ ᱫᱟᱜ ᱮ ᱫᱩᱞᱟᱜ ᱠᱟᱱᱟ, ᱡᱷᱚᱯ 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 ᱡᱷᱚᱯ᱾ ᱟᱨᱮ ᱟᱱᱴᱤ, ᱟᱨᱮ ᱠᱟᱠᱤ, ᱩᱱᱤ ᱟᱢ ᱨᱮᱱ, ᱟᱢᱟᱜ ᱛᱟᱭᱚᱢ ᱨᱮᱱ ᱟᱫ ᱫᱚᱢᱲᱟ ᱜᱤᱫᱽᱨᱟᱹ ᱱᱟᱝᱛᱟ ᱠᱟᱛᱮ ᱦᱮᱱᱟᱭ, ᱩᱱᱤ ᱞᱟᱦᱟ ᱯᱮᱱ ᱟᱝᱜᱽᱨᱚᱵ ᱦᱚᱨᱚᱜ ᱟᱭ ᱢᱮ, ᱛᱟᱨᱯᱚᱨᱮ ᱨᱤᱞᱥ ᱮᱢ ᱡᱩᱛᱟ᱾ ᱨᱤᱞᱥ ᱡᱩᱛ ᱜᱮᱢ ᱛᱟᱭᱱᱚᱢᱚᱜ ᱠᱟᱱᱟ, ᱩᱱᱤ ᱱᱟᱝᱛᱟ ᱜᱤᱫᱽᱨᱟᱹ ᱟᱢᱟᱜ ᱛᱟᱭᱚᱢ ᱨᱮ ᱤᱭᱟᱹ ᱵᱟᱲᱟ ᱠᱟᱱ, ᱱᱟᱝᱛᱟ ᱠᱟᱛᱮ ᱧᱤᱨ ᱵᱟᱲᱟ ᱜᱮ ᱛᱤᱸᱜᱩ ᱵᱟᱲᱟᱭ ᱠᱟᱱ, ᱚᱱᱛᱮ ᱫᱚ ᱫᱷᱮᱭᱟᱱ ᱵᱟᱹᱱᱩᱜᱼᱟ᱾ ᱟᱜᱮ ᱨᱤᱞᱥ, ᱢᱟᱱᱮ ᱨᱤᱞᱥ ᱵᱮᱱᱟᱣ ᱞᱟᱹᱜᱤᱫ, ᱢᱟᱱᱮ ᱵᱷᱤᱭᱩᱥ ᱧᱟᱢ ᱞᱟᱹᱜᱤᱫ ᱡᱚᱛᱚ ᱠᱤᱪᱷᱩ ᱠᱚᱨᱟᱣ ᱫᱟᱲᱮᱭᱟᱜᱼᱟ᱾ ᱟᱹᱰᱤ ᱱᱟᱝᱛᱟ ᱠᱚᱲᱟ ᱜᱤᱫᱽᱨᱟᱹ ᱦᱚᱸ ᱩᱱᱤ ᱦᱚᱸ ᱵᱷᱤᱰᱤᱭᱳ ᱛᱚᱨᱟᱣ ᱠᱟᱫᱟ᱾ ᱪᱷᱤ, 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 ᱪᱷᱤ᱾ ᱱᱤᱱᱟᱹᱜ ᱜᱟᱱ ᱦᱚᱸ ᱞᱟᱡᱟᱣ ᱥᱚᱨᱚᱢ ᱵᱟᱹᱱᱩᱜᱼᱟ᱾ ᱢᱟᱱ ᱥᱚᱢᱢᱟᱱ ᱪᱮᱫ ᱛᱟᱦᱮᱸᱭᱮᱱᱟ? शर्म करो, भगवान से डरो, भोसड़ी वालों, भगवान से डरो। ᱠᱟᱹᱴᱤᱡ ᱜᱤᱫᱽᱨᱟᱹ ᱠᱷᱟᱡ, ᱢᱟᱱᱮ ᱠᱟᱹᱴᱤᱡ ᱜᱤᱫᱽᱨᱟᱹ, ᱩᱱᱤ ᱜᱤᱫᱽᱨᱟᱹ ᱟᱨ ᱫᱚᱢᱲᱟ ᱜᱤᱫᱽᱨᱟᱹ ᱱᱟᱝᱛᱟ ᱠᱟᱛᱮ ᱫᱟᱬᱟ ᱵᱟᱲᱟᱭ ᱠᱟᱱᱟ ᱟᱨ ᱟᱡ ᱫᱚ ᱩᱱᱠᱩ ᱫᱚ ᱵᱷᱤᱰᱤᱭᱳᱭ ᱡᱩᱛ ᱮᱫᱟ᱾ ছি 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 ছি। ᱢᱟᱱᱮ ᱵᱷᱟᱹᱭ, ᱱᱩᱠᱩ ᱫᱚ ᱮᱛᱚ ᱞᱟᱛᱟᱨ ᱠᱚ ᱟᱬᱜᱚ ᱟᱠᱟᱱᱟ ᱵᱟᱝ, ᱢᱟᱱᱮ ᱢᱮᱱ ᱨᱮᱭᱟᱜ ᱵᱷᱟᱥᱟ ᱵᱟᱹᱧ ᱧᱟᱢ ᱮᱫᱟ᱾ ᱢᱟᱱᱮ ᱱᱩᱠᱩ ᱵᱷᱤᱭᱩᱥ ᱧᱟᱢ ᱞᱟᱹᱜᱤᱫ ᱡᱚᱛᱚ ᱠᱤᱪᱷᱩ ᱠᱚ ᱠᱚᱨᱟᱣ ᱫᱟᱲᱮᱭᱟᱜᱼᱟ᱾ ᱵᱟᱯᱨᱮ ᱵᱟᱯᱨᱮ, ᱱᱤᱱᱟᱹᱜ ᱜᱟᱱ ᱦᱚᱸ ᱞᱟᱡᱟ ᱥᱚᱨᱚᱢ ᱵᱟᱹᱱᱩᱜ ᱛᱟᱠᱚᱣᱟ᱾ ᱢᱟᱱᱮ ᱜᱤᱫᱽᱨᱟᱹ ᱥᱟᱢᱟᱝ, ᱜᱤᱫᱽᱨᱟᱹ ᱛᱟᱭᱚᱢ ᱨᱮ ᱦᱮᱱᱟᱭ ᱠᱟᱫᱮᱭᱟ, ᱟᱡ ᱫᱚ ᱢᱚᱡᱽ ᱜᱮ ᱵᱷᱤᱰᱤᱭᱳᱭ ᱡᱩᱛ ᱮᱫᱟ᱾ ᱟᱨ ᱚᱠᱚᱭ ᱫᱚ ᱢᱟᱱᱮ ᱠᱚᱞᱟ ᱠᱚ ᱯᱩᱡᱟᱹᱣᱟᱭ ᱠᱟᱱᱟ᱾ ᱢᱟᱱᱮ ᱱᱩᱠᱩ ᱫᱚ ᱱᱤᱱᱟᱹᱜ ᱜᱟᱱ ᱦᱚᱸ ᱞᱟᱡᱟᱣ ᱵᱟᱹᱱᱩᱜ ᱛᱟᱠᱚᱣᱟ᱾ ᱱᱩᱠᱩ ᱫᱚ ᱦᱚᱲ ᱠᱟᱱᱟ ᱠᱚ ᱥᱮ ᱡᱟᱱᱣᱟᱨ ᱠᱟᱱᱟ ᱠᱚ, ᱵᱟᱹᱧ ᱵᱩᱡᱽ ᱧᱟᱢ ᱮᱫᱟ᱾ ᱵᱟᱯᱨᱮ ᱵᱟᱯᱨᱮ, ᱵᱷᱤᱰᱤᱭᱳ ᱵᱷᱟᱭᱨᱟᱞᱚᱜ ᱞᱟᱹᱜᱤᱫ ᱡᱚᱛᱚ ᱠᱤᱪᱷᱩ, ᱡᱚᱛᱚ ᱥᱤᱢᱟ ᱠᱚ ᱚᱛᱤᱠᱨᱚᱢ ᱫᱟᱲᱮᱭᱟᱜ ᱠᱟᱱᱟ᱾ ᱢᱟᱱᱮ ᱱᱩᱠᱩ ᱨᱳᱥᱴ ᱨᱳᱥᱴ ᱛᱮ ᱤᱧ ᱜᱮ ᱞᱟᱡᱟ ᱯᱟᱲᱟᱧ ᱟᱹᱭᱠᱟᱹᱣ ᱮᱫᱟ᱾ ᱚᱱᱟ ᱵᱷᱤᱰᱤᱭᱳ ᱡᱚᱠᱷᱚᱱᱤᱧ ᱧᱮᱞ ᱠᱮᱫᱟ ᱵᱟᱝ, ᱡᱚᱠᱷᱚᱱᱤᱧ ᱪᱟᱹᱞᱩ ᱠᱮᱫᱟ, ᱛᱚᱠᱷᱚᱱ ᱤᱧ ᱜᱮ ᱞᱟᱡᱟ ᱯᱟᱲᱟᱧ ᱟᱹᱭᱠᱟᱹᱣ ᱠᱮᱫᱟ᱾ ᱛᱟᱨᱯᱚᱨᱮ ᱜᱮ ᱱᱚᱣᱟ ᱨᱳᱥᱴᱤᱝ ᱦᱮᱡ ᱮᱱᱟ᱾ ᱵᱟᱯᱨᱮ ᱵᱟᱯᱨᱮ, ᱛᱤᱱᱟᱹᱜ ᱱᱤᱨᱞᱚᱡᱽᱡᱚ ᱦᱚᱲ ᱱᱩᱠᱩ ᱫᱚ, ᱪᱷᱤ᱾ ᱤᱧᱟᱹᱜ ᱜᱮ ᱞᱟᱡᱟ ᱥᱚᱨᱚᱢ ᱯᱷᱟᱹᱴᱩᱜ ᱠᱟᱱᱟ, ᱚᱱᱟ ᱞᱟᱹᱜᱤᱫ ᱱᱩᱠᱩ ᱨᱳᱥᱴᱤᱝ ᱦᱮᱡ ᱠᱟᱱᱟ, ᱪᱷᱤ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ, ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱ ᱯᱮ, ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣᱟ, ᱡᱟᱛᱮ ᱱᱚᱝᱠᱟᱱᱟᱜ ᱜᱮ ᱵᱷᱤᱰᱤᱭᱳ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾